ᱧᱮᱞᱟ ᱥᱟᱱᱟᱢ ᱥᱟᱸᱫᱮᱥ ᱥᱟᱶᱛᱮ ᱤᱧ ᱜᱮ ᱥᱤᱵ ᱥᱚᱝᱠᱚᱨ ᱢᱩᱨᱢᱩ᱾ ᱟᱨ ᱛᱤᱦᱤᱧ ᱵᱚᱱ ᱦᱮᱡ ᱠᱟᱱᱟ ᱠᱷᱩᱱᱴᱟᱹᱣ ᱰᱟᱝᱨᱟ ᱧᱮᱞ᱾ ᱛᱚ ᱫᱮᱞᱟ ᱱᱚᱰᱮ ᱟᱵᱚ ᱪᱮᱫᱟᱜ ᱰᱟᱝᱨᱟ ᱵᱚᱱ ᱠᱷᱩᱱᱴᱟᱹᱣ ᱠᱚ ᱛᱟᱦᱮᱱᱟ, ᱚᱱᱟ ᱞᱟᱹᱜᱤᱫ ᱛᱮ ᱟᱵᱚ ᱢᱤᱫ ᱵᱟᱨ ᱠᱟᱛᱷᱟ ᱵᱚᱱ ᱞᱟᱹᱭ ᱛᱟᱵᱚᱱᱟ ᱡᱮ ᱪᱮᱫᱟᱜ ᱥᱚᱦᱨᱟᱭ ᱟᱵᱚ ᱦᱚᱲ ᱵᱚᱱ ᱥᱚᱦᱨᱟᱭᱮᱫ ᱛᱟᱦᱮᱱᱟ, ᱢᱮᱱᱠᱷᱟᱱ ᱰᱟᱝᱨᱟ ᱪᱮᱫᱟᱜ ᱵᱚᱱ ᱠᱷᱩᱱᱴᱟᱹᱣ ᱠᱚ ᱛᱟᱦᱮᱱᱟ? ᱟᱵᱚ ᱫᱚ ᱮᱱᱟᱝ ᱯᱚᱨᱚᱢᱯᱚᱨᱟ ᱠᱷᱚᱡ, ᱵᱟᱯ ᱫᱟᱫᱟ ᱠᱷᱚᱡ ᱞᱮ ᱧᱮᱞ ᱟᱹᱜᱩ ᱟᱠᱟᱫᱟ ᱡᱮ ᱥᱚᱨᱦᱟᱭ ᱠᱟᱱᱟ, ᱟᱵᱚᱣᱟᱜ ᱫᱚ ᱥᱟᱹᱨᱤ ᱥᱚᱨᱦᱟᱭ ᱠᱟᱱᱟ᱾ ᱟᱵᱚ ᱫᱚ ᱱᱚᱣᱟ ᱤᱭᱟᱹ ᱛᱮᱵᱚᱱ ᱥᱚᱨᱦᱟᱭᱚᱜ ᱛᱟᱦᱮᱸᱫ᱾ ᱮᱱᱟᱱ ᱫᱚ, ᱮᱱᱟᱱ ᱵᱟᱨᱭᱟ ᱦᱟᱸᱥ ᱦᱟᱹᱥᱤ ᱪᱮᱬᱮ, ᱵᱟᱨᱭᱟ ᱦᱟᱸᱥ ᱦᱟᱹᱥᱤ ᱪᱮᱬᱮ ᱠᱤᱱ ᱛᱩᱢᱫᱟᱜ ᱞᱮᱠᱟ ᱠᱤᱱ ᱵᱤᱞᱤ ᱞᱮᱫᱟ ᱠᱟᱨᱟᱢ ᱫᱟᱨᱮ ᱨᱮ, ᱡᱚᱞᱚᱠᱟᱨ ᱪᱮᱛᱟᱱ ᱨᱮ᱾ ᱟᱫᱚ ᱩᱱᱠᱤᱱ ᱪᱮᱬᱮ ᱨᱮᱱᱟᱜ ᱵᱤᱞᱤ ᱠᱷᱚᱡ ᱵᱟᱨᱭᱟ ᱢᱟᱱᱣᱟ ᱠᱤᱱ ᱡᱚᱱᱚᱢ ᱞᱮᱱᱟ᱾ ᱟᱫᱚ ᱵᱟᱨᱭᱟ ᱢᱟᱱᱣᱟ ᱠᱤᱱ ᱡᱚᱱᱚᱢ ᱞᱮᱱᱠᱷᱟᱱ ᱩᱱᱠᱤᱱ ᱪᱮᱬᱮ ᱫᱚ ᱛᱚᱣᱟ ᱫᱚ ᱚᱠᱚᱭ ᱮᱢᱚᱜᱼᱟ? ᱟᱫᱚ ᱢᱟᱨᱟᱝ ᱵᱩᱨᱩᱭ ᱮᱢᱟ ᱠᱤᱱ ᱠᱟᱱ ᱛᱟᱦᱮᱸᱫ᱾ ᱟᱫᱚ ᱢᱟᱨᱟᱝ ᱵᱩᱨᱩ ᱨᱮ ᱥᱚᱨᱜᱚᱯᱩᱨᱤ ᱨᱮ ᱟᱹᱭᱱᱤ ᱜᱟᱹᱭ ᱵᱟᱹᱭᱱᱤ ᱜᱟᱹᱭ ᱠᱚ ᱛᱟᱦᱮᱸ ᱠᱟᱱᱟ᱾ ᱟᱫᱚ ᱟᱹᱭᱱᱤ ᱜᱟᱹᱭ ᱵᱟᱹᱭᱱᱤ ᱜᱟᱹᱭ ᱥᱚᱨᱜᱚᱯᱩᱨᱤ ᱠᱷᱚᱱ ᱛᱚᱣᱟ ᱠᱚ ᱟᱹᱜᱩᱭᱮᱫ ᱛᱟᱦᱮᱸᱫ᱾ ᱟᱨ ᱛᱚᱣᱟ ᱠᱚ ᱟᱹᱜᱩᱭᱮᱫ ᱛᱟᱦᱮᱸᱫ ᱟᱨ ᱩᱱᱠᱤᱱ ᱜᱤᱫᱽᱨᱟᱹ ᱠᱚ ᱮᱢᱟ ᱠᱤᱱ ᱠᱟᱱᱟ᱾ ᱟᱫᱚ ᱡᱮᱢᱚᱱ ᱡᱮᱢᱚᱱ ᱩᱱᱠᱤᱱ ᱜᱤᱫᱽᱨᱟᱹ ᱠᱤᱱ ᱦᱟᱨᱟᱜ ᱠᱟᱱᱟ, ᱟᱹᱠᱩᱲ ᱥᱟᱹᱠᱩᱲ, ᱟᱫᱚ ᱩᱱᱠᱤᱱ ᱪᱮᱬᱮ ᱫᱚ ᱥᱟᱵ ᱠᱤᱱ ᱞᱮᱠᱟ ᱠᱤᱱ ᱵᱩᱡᱮᱫ ᱛᱟᱦᱮᱸᱫ᱾ ᱟᱫᱚ ᱩᱱᱠᱤᱱ ᱪᱮᱬᱮ ᱫᱚᱠᱤᱱ ᱩᱰᱟᱹᱜ ᱠᱟᱱ ᱛᱟᱦᱮᱸᱫ᱾ ᱟᱫᱚ ᱩᱱ ᱨᱮᱠᱚ ᱢᱮᱱ ᱠᱮᱫᱟ, ᱥᱚᱨᱜᱚᱯᱩᱨᱤ ᱨᱮ ᱟᱹᱭᱱᱤ ᱜᱟᱹᱭ ᱵᱟᱹᱭᱱᱤ ᱜᱟᱹᱭ ᱢᱮᱱᱟᱜ ᱠᱤᱱᱟᱹ, ᱫᱮᱞᱟᱝ ᱵᱚᱱ ᱯᱷᱮᱲ ᱠᱤᱱᱟᱹ᱾ ᱟᱫᱚ ᱵᱚᱱ ᱯᱷᱮᱲ ᱠᱤᱱᱟᱹ, ᱩᱱᱠᱤᱱ ᱛᱚᱣᱟ ᱠᱤᱱ ᱮᱢᱚᱜᱼᱟ᱾ ᱟᱫᱚ ᱛᱚᱣᱟ ᱠᱤᱱ ᱮᱢᱚᱜ ᱠᱷᱟᱡ ᱪᱤᱠᱟ ᱞᱮᱠᱟ ᱛᱮᱵᱚᱱ ᱯᱷᱮᱲ ᱠᱤᱱᱟᱹ? ᱟᱫᱚ ᱩᱱᱨᱮ ᱵᱳᱭ ᱵᱤᱸᱫᱤᱭ ᱢᱮᱱ ᱠᱮᱫᱟ, ᱥᱚᱨᱜᱚᱯᱩᱨᱤ ᱠᱷᱚᱡ ᱯᱟᱛᱟᱞᱯᱩᱨᱤ ᱠᱷᱚᱡ ᱛᱚᱲᱮ ᱥᱩᱛᱟᱹᱢ ᱠᱚ ᱴᱟᱱᱟᱣ ᱠᱮᱫᱟ᱾ ᱚᱱᱟ ᱤᱭᱟᱹᱛᱮ ᱩᱱᱠᱤᱱ ᱜᱟᱹᱭ ᱠᱚ ᱯᱷᱮᱲ ᱠᱮᱫ ᱠᱤᱱᱟᱹ᱾ ᱟᱫᱚ ᱩᱱᱠᱤᱱ ᱜᱟᱹᱭ ᱠᱤᱱ ᱢᱮᱱ ᱮᱫᱟ, ᱥᱚᱨᱜᱚᱯᱩᱨᱤ ᱨᱮ ᱟᱹᱰᱤ ᱱᱟᱯᱟᱭ ᱞᱤᱧ ᱛᱟᱦᱮᱸ ᱠᱟᱱᱟ, ᱟᱹᱰᱤ ᱫᱩᱠ ᱨᱮᱯᱮ ᱤᱫᱤᱭᱮᱫ ᱞᱤᱧᱟᱹ᱾ ᱟᱫᱚ ᱩᱱᱨᱮ ᱢᱟᱱᱣᱟ ᱠᱚ ᱢᱮᱱ ᱠᱮᱫᱟ, ᱫᱤᱱ ᱫᱤᱱ ᱨᱮ ᱥᱩᱱᱩᱢᱮ ᱥᱤᱸᱫᱩᱨ, ᱫᱤᱱ ᱫᱤᱱ ᱨᱮ ᱱᱟᱭᱱᱚᱢ ᱠᱟᱡᱚᱨ, ᱫᱤᱱ ᱫᱤᱱ ᱨᱮ ᱥᱩᱱᱩᱢᱮ ᱥᱤᱸᱫᱩᱨ, ᱫᱤᱱ ᱫᱤᱱ ᱨᱮ ᱱᱟᱭᱱᱚᱢ ᱠᱟᱡᱚᱨ, ᱱᱟ ᱵᱮᱨᱮᱭᱟ ᱱᱟᱹᱰᱤ ᱫᱮᱣᱟ ᱦᱳ, ᱱᱟᱹᱰᱤ ᱫᱮᱣᱟ ᱥᱮᱣᱟ᱾ ᱟᱫᱚ ᱤᱱᱟᱹ ᱜᱮ ᱢᱮᱱ ᱠᱮᱫᱟ, ᱵᱟᱵᱟ ᱨᱮ, ᱟᱹᱞᱤᱧ ᱞᱟᱹᱜᱤᱫ ᱩᱱᱟᱹᱜ ᱫᱮᱣᱟ ᱥᱮᱣᱟ, ᱮᱠᱫᱚᱢ ᱞᱤᱧ ᱪᱟᱞᱟᱜᱼᱟ᱾ ᱟᱫᱚ ᱚᱱᱟ ᱵᱚᱭ ᱵᱩᱲᱦᱤ ᱠᱚ ᱯᱷᱮᱰ ᱠᱮᱫ ᱠᱤᱱᱟᱹ, ᱯᱚᱨᱮ ᱫᱚ ᱥᱟᱫᱚᱢ ᱞᱮᱠᱟ ᱯᱩᱨᱟᱹ ᱫᱚ ᱴᱮᱸᱰᱮᱱ ᱜᱮ ᱛᱟᱦᱮᱸ ᱠᱟᱱ ᱛᱟᱠᱚᱣᱟ᱾ ᱟᱫᱚ ᱚᱱᱟ ᱛᱚᱲᱮ ᱥᱩᱛᱟᱹᱢ ᱛᱮ ᱥᱟᱵ ᱥᱟᱵ ᱛᱮᱠᱤᱱ ᱯᱷᱮᱰᱮᱱ ᱛᱮ ᱯᱚᱨᱮ ᱫᱚ ᱯᱩᱨᱟᱹ ᱫᱚ ᱯᱟᱲᱟᱜ ᱮᱱ ᱛᱟᱹᱠᱤᱱᱟ᱾ ᱟᱫᱚ ᱩᱱ ᱨᱮᱜᱮ ᱠᱚ ᱫᱮᱵᱟ ᱥᱮᱵᱟ ᱠᱮᱫ ᱠᱤᱱᱟᱹ ᱟᱨ ᱢᱟᱱᱣᱟ ᱠᱚ ᱟᱹᱥᱩᱞ ᱠᱮᱫ ᱠᱤᱱᱟᱹ᱾ ᱟᱫᱚ ᱩᱱ ᱦᱤᱞᱳᱜ ᱠᱷᱚᱱ ᱫᱮᱵᱟ ᱥᱮᱵᱟ ᱦᱩᱭᱩᱜ ᱠᱟᱱᱟ᱾ ᱵᱚᱞᱮ ᱟᱢ ᱨᱮᱱᱟᱜ ᱛᱮᱦᱮᱧ ᱩᱢᱩᱜ ᱟᱞᱮ, ᱜᱚᱲᱟ ᱚᱲᱟᱜ ᱨᱮᱜᱮ ᱞᱮ ᱯᱩᱡᱟᱹᱜᱼᱟ, ᱜᱚᱲᱟ ᱨᱮᱜᱮ ᱞᱮ ᱮᱢᱚᱜᱼᱟ᱾ ᱟᱨ ᱟᱢ ᱟᱱᱛᱤᱢ ᱦᱤᱞᱳᱜ ᱫᱚ ᱟᱢᱟᱜ ᱠᱷᱮᱞᱳᱰ ᱞᱮ ᱧᱮᱞᱟ, ᱟᱢ ᱞᱮ ᱠᱷᱮᱞ ᱢᱮᱭᱟ, ᱟᱢ ᱢᱟᱱᱣᱟᱢ ᱟᱹᱥᱩᱞ ᱟᱠᱟᱫ ᱠᱚᱣᱟ᱾ ᱚᱱᱟ ᱤᱭᱟᱹᱛᱮ ᱪᱚᱴ ᱠᱷᱚᱱ ᱠᱚ ᱯᱷᱮᱰ ᱞᱮᱫ ᱠᱤᱱᱟᱹ, ᱩᱱ ᱨᱮᱫᱚ ᱚᱛ ᱨᱮᱫᱚ ᱵᱟᱠᱚ ᱯᱷᱮᱰ ᱞᱮᱫ ᱠᱤᱱᱟᱹ, ᱥᱤᱢ ᱵᱤᱞᱤ ᱪᱮᱛᱟᱱ ᱨᱮᱠᱚ ᱞᱮᱵᱮᱫ ᱦᱚᱪᱚ ᱞᱮᱫ ᱠᱤᱱᱟᱹ, ᱥᱤᱢ ᱵᱤᱞᱤ ᱪᱮᱛᱟᱱ ᱜᱚᱴ ᱴᱟᱺᱰᱤ ᱨᱮ᱾ ᱟᱫᱚ ᱩᱱ ᱨᱮᱠᱚ ᱢᱮᱱ ᱠᱮᱫᱟ, ᱜᱚᱲ ᱫᱩᱣᱟ ᱠᱮ ᱡᱚᱢᱠᱮ, ᱜᱚᱲ ᱫᱩᱣᱟ ᱠᱮ ᱪᱟᱹᱨᱤᱭᱟᱹ ᱠᱚᱲ ᱡᱚᱭ, ᱜᱚᱲ ᱫᱩᱣᱟ ᱠᱮ ᱪᱟᱹᱨᱤᱭᱟᱹ ᱠᱚᱲ, ᱭᱟᱹ ᱜᱩᱫᱚ ᱯᱩᱛᱟᱹ, ᱤᱱᱟᱹ ᱨᱮ ᱵᱟᱨ ᱫᱷᱟᱣ, ᱛᱟᱨ ᱯᱤᱪᱷᱩ ᱫᱩᱣᱟ ᱡᱮᱨᱩ, ᱟᱹᱜᱩ ᱫᱚ ᱯᱩᱛᱟᱹ, ᱯᱩᱛᱟᱹ ᱫᱚ ᱜᱤᱫᱽᱨᱟᱹᱭ ᱡᱚᱱᱚᱢ ᱞᱮᱱᱟ, ᱛᱟᱨ ᱯᱩᱛᱟᱹ ᱫᱩᱣᱟ ᱡᱮᱨᱩ ᱠᱷᱟᱡ ᱫᱚ ᱰᱟᱹᱝᱨᱤ ᱠᱚ ᱡᱚᱱᱚᱢ ᱞᱮᱱᱟ᱾ ᱚᱱᱟ ᱤᱭᱟᱹᱛᱮ ᱩᱱᱠᱩᱣᱟᱜ ᱛᱮᱦᱮᱧ ᱠᱷᱚᱱ ᱩᱱᱠᱩᱣᱟᱜ ᱜᱚᱲᱟ ᱚᱲᱟᱜ ᱨᱮᱜᱮ ᱯᱩᱡᱟᱹ ᱟᱨ ᱜᱚᱲᱟ ᱚᱲᱟᱜ ᱨᱮᱜᱮ ᱟᱪᱪᱷᱟ᱾ ᱥᱤᱢ ᱯᱩᱡᱟᱹ, ᱥᱩᱠᱨᱤ ᱯᱩᱡᱟᱹ ᱟᱨ ᱡᱚᱛᱚ ᱞᱮᱠᱟᱱ ᱱᱩᱠᱩᱣᱟᱜ ᱱᱚᱜᱼᱚᱭ ᱱᱤᱛᱚᱜ ᱵᱚᱱ ᱠᱷᱮᱞᱳᱰᱮᱫ ᱠᱚᱣᱟ᱾ ᱩᱱᱠᱩᱣᱟᱜ ᱫᱚ ᱠᱟᱱᱟ ᱢᱟᱱᱣᱟ ᱠᱚ ᱟᱹᱥᱩᱞ ᱞᱮᱫ ᱵᱚᱱ ᱩᱱ ᱦᱤᱞᱳᱜ᱾ ᱛᱚ, ᱴᱷᱤᱠ ᱜᱮᱭᱟ, ᱢᱟ ᱯᱮ ᱟᱸᱡᱚᱢ ᱠᱮᱫ ᱡᱟᱦᱟᱸ ᱥᱚᱦᱨᱟᱭ ᱨᱮᱭᱟᱜ ᱱᱟᱜᱟᱢ ᱛᱷᱚᱲᱟ ᱟᱵᱚ ᱞᱟᱹᱭ ᱟᱸᱡᱚᱢ ᱠᱟᱱᱟ, ᱚᱠᱟ ᱞᱮᱠᱟ ᱠᱟᱱᱟ ᱡᱮ ᱟᱵᱚ ᱡᱟᱦᱟᱸ ᱵᱚᱱ ᱤᱧ ᱫᱚ ᱥᱚᱦᱨᱟᱭ ᱚᱱᱟ ᱨᱮ ᱦᱤᱨᱞᱟᱹ ᱠᱩᱲ ᱨᱮᱱ ᱥᱩᱱᱤᱞ ᱵᱟᱥᱠᱮ᱾ ᱟᱪᱪᱷᱟ᱾ ᱟᱞᱮᱭᱟᱜ ᱫᱚ ᱵᱚᱦᱩᱞ ᱟᱹᱫᱤᱵᱟᱹᱥᱤ ᱮᱠᱮᱱ ᱥᱟᱱᱛᱟᱲ ᱦᱚᱲ ᱠᱟᱱᱟᱞᱮ, ᱮᱠᱮᱱ ᱟᱞᱮ ᱦᱚᱲ ᱠᱟᱱᱟᱞᱮ᱾ ᱟᱨ ᱟᱞᱮ ᱨᱮᱱ ᱵᱟᱯ ᱫᱟᱫᱟᱣᱟᱜ ᱞᱮᱵᱮᱞ ᱞᱟᱹᱴᱩ ᱠᱷᱚᱡ ᱜᱮ ᱱᱚᱣᱟ ᱫᱚᱞᱮ ᱠᱟᱹᱢᱤᱭᱮᱫᱟ ᱟᱨ ᱱᱚᱝᱠᱟ ᱞᱮ ᱪᱟᱞᱟᱣ ᱟᱹᱜᱩᱭᱮᱫᱟ᱾ ᱟᱫᱚ ᱟᱪᱪᱷᱟ, ᱱᱚᱝᱠᱟᱱᱟᱜ ᱫᱚ ᱟᱢ ᱫᱚ ᱪᱮᱫ ᱮᱢ ᱪᱮᱠᱟᱭ ᱛᱟᱦᱮᱱᱟ? ᱤᱧ ᱫᱚ ᱠᱟᱹᱱᱟᱹᱧ ᱯᱩᱞᱤᱥ ᱵᱤᱵᱷᱟᱜᱽ ᱨᱤᱧ ᱠᱟᱹᱢᱤᱭᱟ᱾ ᱟᱪᱪᱷᱟ᱾ ᱤᱧ ᱫᱚ ᱢᱤᱫᱴᱮᱡ ᱠᱚᱱᱥᱴᱮᱵᱚᱞ ᱠᱟᱹᱱᱟᱹᱧ, ᱫᱷᱟᱱᱵᱟᱫᱽ ᱡᱤᱞᱟ ᱵᱳᱨᱰ ᱨᱮᱱ ᱠᱟᱹᱱᱟᱹᱧ᱾ ᱟᱫᱚ ᱤᱧ ᱫᱚ ᱥᱚᱨᱠᱟᱨ ᱫᱚᱭ ᱢᱤᱛᱟᱹᱧᱟ, "ᱟᱯᱮᱭᱟᱜ ᱯᱚᱨᱚᱵᱽ ᱠᱟᱱᱟ, ᱟᱢ ᱫᱚ ᱪᱷᱩᱴᱤᱧ ᱮᱢᱟᱢᱟ, ᱢᱟᱱᱟᱣ ᱢᱮ᱾" ᱛᱚ, ᱵᱚᱦᱩᱛ ᱥᱟᱨᱟ ᱱᱚᱝᱠᱟ ᱱᱚᱠᱨᱤ ᱪᱟᱹᱠᱨᱤ ᱦᱚᱲ ᱵᱚᱱ ᱧᱮᱞ ᱟᱠᱟᱫ ᱠᱚᱣᱟ ᱡᱮ ᱵᱚᱞᱮ ᱟᱠᱚᱣᱟᱜ ᱡᱟᱦᱟᱸ ᱥᱟᱝᱥᱠᱨᱤᱛ ᱠᱟᱱᱟ, ᱟᱠᱚᱣᱟᱜ ᱡᱟᱦᱟᱸ ᱥᱚᱦᱨᱟᱭ ᱥᱮ ᱵᱟᱦᱟ ᱠᱟᱱᱟ, ᱚᱱᱟ ᱠᱷᱚᱱᱟᱜ ᱩᱱᱠᱩ ᱥᱟᱺᱜᱤᱧᱚᱜ ᱛᱟᱦᱮᱱᱟᱠᱚ᱾ ᱩᱱᱠᱩ ᱡᱟᱦᱟᱸ ᱫᱚ ᱯᱚᱨᱤᱵᱟᱨ ᱢᱮᱱᱟᱜ ᱠᱚᱣᱟ, ᱩᱱᱠᱩ ᱦᱚᱸ ᱦᱤᱱᱫᱤ ᱛᱮ ᱨᱚᱲ ᱠᱚ ᱪᱮᱫ ᱠᱚᱣᱟ, ᱟᱠᱚᱣᱟᱜ ᱟᱯᱱᱟᱨ ᱠᱟᱞᱪᱟᱨ ᱠᱟᱱᱟ, ᱚᱱᱟ ᱫᱚᱠᱚ ᱦᱤᱲᱤᱧ ᱛᱟᱦᱮᱱᱟ᱾ ᱵᱟᱝ, ᱚᱱᱟ ᱫᱚ ᱵᱟᱵᱚᱱ ᱞᱟᱹᱭᱟ᱾ ᱤᱧ ᱫᱚ ᱠᱚᱱᱵᱷᱟᱨᱴ ᱤᱥᱟᱹᱭ ᱠᱚ ᱠᱟᱹᱢᱤ ᱛᱟᱦᱮᱸ ᱚᱱᱟ ᱫᱚ᱾ ᱡᱟᱦᱟᱸᱭ ᱯᱚᱨᱤᱵᱚᱨᱛᱚᱱ ᱟᱠᱟᱫᱟ, ᱫᱷᱚᱨᱚᱢᱮ ᱵᱚᱫᱚᱞ ᱟᱠᱟᱫᱟ, ᱩᱱᱤ ᱫᱚ ᱵᱟᱨ ᱥᱮᱫ ᱮ ᱞᱮᱠᱷᱟᱜᱼᱟ, ᱦᱚᱲ ᱥᱮᱫ ᱦᱚᱸᱭ ᱞᱮᱠᱷᱟᱜᱼᱟ, ᱤᱥᱟᱹᱭ ᱥᱮᱫ ᱦᱚᱸᱭ ᱞᱮᱠᱷᱟᱜᱼᱟ᱾ ᱩᱱᱤ ᱫᱚ ᱵᱟᱨᱭᱟ ᱵᱟᱠᱷᱨᱟᱭ ᱚᱞ ᱠᱟᱫᱟ᱾ ᱤᱧ ᱫᱚ ᱮᱱᱟᱱ ᱵᱟᱯ ᱫᱟᱫᱟ ᱥᱟᱨᱱᱟ ᱫᱷᱚᱨᱚᱢ ᱠᱷᱚᱡ ᱡᱟᱦᱟᱸᱧ ᱧᱮᱞ ᱠᱟᱜ ᱰᱟᱝᱨᱟ ᱠᱷᱩᱱᱴᱟᱹᱣ ᱟᱨ ᱵᱚᱸᱜᱟ ᱵᱩᱨᱩ ᱥᱤᱢ ᱥᱩᱠᱨᱤ, ᱚᱱᱟ ᱛᱮᱜᱤᱧ ᱠᱟᱹᱢᱤᱭᱮᱫᱟ᱾ ᱤᱧ ᱫᱚ ᱢᱤᱫᱴᱮᱱ ᱫᱮᱥ ᱥᱮᱵᱚᱠ ᱠᱟᱹᱱᱟᱹᱧ, ᱢᱤᱫᱴᱮᱱ ᱯᱩᱞᱤᱥ ᱵᱤᱵᱷᱟᱜᱽ ᱨᱤᱧ ᱠᱟᱹᱢᱤᱭᱟ᱾ ᱟᱨ ᱯᱩᱞᱤᱥ ᱵᱤᱵᱷᱟᱜᱽ ᱨᱮᱫᱚ ᱟᱞᱮ SP ᱥᱟᱦᱮᱵ ᱦᱚᱸᱭ ᱢᱮᱱᱟ ᱡᱮ ᱵᱚᱞᱮ ᱥᱚᱨᱦᱟᱭ ᱣᱟᱞᱟ ᱫᱚ ᱪᱷᱩᱴᱤ ᱮᱢᱟ ᱠᱚᱢ᱾ ᱤᱧ ᱫᱚ ᱥᱚᱨᱦᱟᱭ ᱨᱮᱜᱮ ᱪᱷᱩᱴᱤᱧ ᱦᱟᱛᱟᱣᱟ ᱟᱨᱤᱧ ᱦᱤᱡᱩᱜ ᱛᱟᱦᱮᱸᱫ, ᱟᱨᱤᱧ ᱦᱤᱡᱩᱜ ᱛᱟᱦᱮᱸᱫ ᱜᱮ᱾ ᱤᱧ ᱫᱚ ᱱᱩᱠᱨᱤ ᱪᱟᱹᱠᱨᱤ ᱟᱨ ᱚᱞᱚᱜ ᱯᱟᱲᱦᱟᱜ ᱠᱟᱛᱮ ᱫᱚ ᱮᱴᱟᱜ ᱫᱷᱚᱨᱚᱢ ᱫᱚ ᱵᱟᱝ, ᱤᱧ ᱫᱚ ᱤᱧᱟᱹᱜ ᱡᱟᱦᱟᱸ ᱠᱟᱱᱟ ᱯᱟᱨᱟᱢᱯᱚᱨᱤᱠ᱾ ᱟᱫᱚ ᱱᱚᱝᱠᱟ ᱠᱚ ᱢᱮᱱ ᱛᱟᱦᱮᱱᱟ ᱡᱮ ᱵᱚᱞᱮ ᱡᱟᱦᱟᱸ ᱥᱚᱢᱟᱡᱽ ᱟᱵᱚᱣᱟᱜ ᱠᱟᱱᱟ, ᱡᱮ ᱵᱚᱞᱮ ᱦᱟᱺᱰᱤ ᱯᱟᱹᱣᱨᱟᱹ ᱧᱩ ᱠᱟᱛᱮ ᱠᱚ ᱵᱩᱪᱲᱩ ᱠᱚᱜ ᱛᱟᱦᱮᱱᱟ ᱦᱚᱲ, ᱚᱱᱟ ᱥᱚᱢᱟᱡᱽ ᱠᱷᱚᱱᱟᱜ ᱫᱚ ᱤᱧ ᱫᱚ ᱛᱷᱚᱲᱟ ᱪᱮᱛᱟᱱ ᱧᱚᱜ ᱤᱧ ᱪᱟᱞᱟᱜᱼᱟ, ᱤᱧ ᱫᱚ ᱚᱱᱟ ᱥᱚᱢᱟᱡᱽ ᱫᱚ ᱵᱟᱹᱧ ᱚᱱᱟ ᱫᱚ ᱵᱟᱝ ᱠᱟᱱᱟ᱾ ᱚᱱᱟ ᱫᱚ ᱟᱵᱚᱣᱟᱜ ᱥᱚᱢᱟᱡᱽ ᱱᱚᱝᱠᱟ ᱠᱟᱱᱟ ᱡᱮ ᱵᱚᱞᱮ ᱩᱢᱩᱜ ᱦᱤᱞᱳᱜ ᱦᱚᱸᱵᱚᱱ ᱪᱚᱰᱚᱨᱟ, ᱵᱚᱸᱜᱟ ᱦᱤᱞᱳᱜ ᱦᱚᱸᱵᱚᱱ ᱪᱚᱰᱚᱨᱟ, ᱟᱨ ᱠᱷᱩᱱᱴᱟᱹᱣ ᱦᱤᱞᱳᱜ ᱵᱚᱱ ᱪᱚᱰᱚᱨᱟ᱾ ᱟᱫᱚ ᱪᱚᱰᱚᱨ ᱥᱩᱢᱩᱝ ᱜᱮ ᱱᱚᱝᱠᱟ ᱠᱟᱛᱮ ᱫᱚ ᱵᱟᱝ ᱠᱟᱱᱟ ᱡᱮ ᱵᱚᱞᱮ ᱥᱚᱨᱦᱟᱭᱚᱜ ᱠᱟᱹᱱᱟᱹᱧ, ᱧᱩ ᱠᱟᱛᱮ ᱤᱧ ᱯᱟᱞᱟᱴᱚᱜᱼᱟ ᱥᱮ ᱵᱚᱞᱮ ᱜᱚ ᱵᱟᱵᱟ ᱵᱟᱹᱧ ᱩᱨᱩᱢ ᱠᱚᱣᱟ, ᱵᱚᱭᱦᱟ ᱵᱤᱱ, ᱚᱱᱠᱟ ᱫᱚ ᱵᱟᱝ ᱠᱟᱱᱟ᱾ ᱪᱚᱰᱚᱨ ᱫᱚ ᱪᱚᱰᱚᱨ ᱥᱩᱢᱩᱝ ᱜᱮ, ᱟᱨ ᱪᱚᱰᱚᱨ ᱥᱩᱢᱩᱝ ᱠᱟᱛᱮ ᱤᱱᱟᱹᱜᱮ ᱟᱵᱚᱣᱟᱜ ᱡᱟᱦᱟᱸ ᱠᱟᱱᱟ ᱨᱩᱲᱤᱵᱟᱫᱤ ᱯᱚᱨᱚᱢᱯᱚᱨᱟ, ᱚᱱᱟᱜᱮ ᱟᱞᱮ ᱫᱚ ᱱᱤᱛᱚᱜ ᱫᱚ ᱞᱮ ᱠᱟᱹᱢᱤᱭᱟ᱾ ᱟᱨ ᱱᱚᱜᱼᱚᱭ 16 ᱟᱱᱟ ᱨᱮ ᱢᱮᱱᱟᱜ ᱞᱮᱭᱟ, ᱟᱨ ᱱᱚᱜᱼᱚᱭ ᱞᱮ ᱠᱟᱹᱢᱤᱭᱮᱫᱟ, ᱟᱭᱢᱟ ᱥᱚᱝᱠᱷᱟ ᱨᱮ ᱱᱚᱜᱼᱚᱭ ᱢᱮᱱᱟᱜ ᱞᱮᱭᱟ᱾ ᱱᱚᱜᱼᱚᱭ ᱟᱞᱮ ᱞᱮ, ᱟᱫᱚ ᱟᱢᱟᱜ ᱱᱚᱜᱼᱚᱭ ᱪᱮᱱᱮᱞ ᱢᱟᱫᱽᱫᱷᱚᱢ ᱠᱷᱚᱡ ᱟᱢ ᱠᱷᱚᱡ ᱡᱚᱛᱚ ᱜᱮᱵᱚᱱ ᱡᱚᱦᱟᱨᱟ, ᱟᱨ ᱱᱚᱝᱠᱟ ᱜᱮᱵᱚᱱ ᱠᱟᱹᱢᱤ ᱢᱟ᱾ ᱦᱚᱲ ᱦᱚᱯᱚᱱ ᱫᱚ ᱵᱟᱵᱟ ᱛᱟᱠᱚ ᱵᱟᱵᱚᱱ ᱦᱤᱲᱤᱧᱟ, ᱪᱮᱫ ᱞᱮᱠᱟ ᱵᱚᱱ ᱧᱮᱞ ᱠᱟᱫᱟ ᱚᱱᱠᱟ ᱜᱮᱵᱚᱱ ᱠᱟᱹᱢᱤᱭᱟ᱾ ᱴᱷᱤᱠ ᱜᱮᱭᱟ, ᱡᱟᱦᱟᱸ ᱛᱤᱱᱟᱹᱜ ᱜᱮ ᱛᱮᱦᱮᱧ ᱤᱧ ᱯᱩᱞᱤᱥ ᱠᱟᱱᱟ, DSPᱧ ᱵᱮᱱᱟᱜ, SPᱧ ᱵᱮᱱᱟᱜ, ᱢᱮᱱᱠᱷᱟᱱ ᱟᱵᱚᱣᱟᱜ ᱯᱚᱨᱚᱢᱯᱚᱨᱟ ᱫᱚ ᱵᱟᱹᱧ ᱦᱤᱲᱤᱧᱟ᱾ ᱚᱱᱟ ᱪᱮᱫ ᱠᱚ ᱢᱮᱱᱟ, ᱰᱟᱝᱨᱟᱧ ᱪᱟᱨᱟᱣ ᱠᱚᱣᱟ, ᱱᱚᱜᱼᱚᱭ ᱫᱷᱩᱛᱤ ᱟᱹᱧ, ᱫᱟᱹᱦᱲᱤ ᱟᱹᱧ, ᱞᱤᱯᱩᱨ ᱛᱤᱧ, ᱯᱟᱹᱭᱜᱟᱹᱱ ᱛᱤᱧ, ᱫᱟᱹᱦᱲᱤ ᱛᱤᱧ, ᱦᱟᱴᱟᱜ ᱛᱤᱧ, ᱡᱚᱛᱚ ᱱᱚᱝᱠᱟ ᱜᱮ ᱤᱧ ᱫᱚᱧ ᱱᱤᱭᱚᱢᱟ᱾ ᱟᱨ ᱱᱚᱝᱠᱟ ᱜᱤᱧ ᱠᱟᱹᱢᱤ ᱟᱹᱜᱩᱭᱟ᱾ ᱟᱨ ᱱᱚᱝᱠᱟ ᱜᱮᱵᱚᱱ ᱠᱟᱹᱢᱤ ᱢᱟ ᱟᱵᱚᱣᱟᱜ ᱦᱚᱲ ᱦᱚᱯᱚᱱ ᱜᱮ ᱫᱚ᱾ ᱴᱷᱤᱠ, ᱛᱮᱦᱮᱧ ᱱᱚᱣᱟ ᱦᱟᱹᱨᱰᱟᱹ ᱟᱹᱛᱩ ᱨᱮ ᱡᱟᱦᱟᱸ ᱠᱷᱩᱱᱴᱟᱹᱣ ᱰᱟᱝᱨᱟ ᱧᱮᱞ ᱛᱮᱞᱮ ᱦᱮᱡ ᱞᱮᱱᱟ, ᱟᱨ ᱚᱱᱟᱨᱮ ᱟᱵᱚ ᱢᱤᱫᱴᱮᱱ ᱯᱩᱞᱤᱥ ᱵᱤᱵᱷᱟᱜᱽ ᱨᱮᱱ ᱵᱚᱱ ᱧᱟᱢ ᱞᱮᱫᱮᱭᱟ, ᱡᱟᱦᱟᱸ ᱫᱚ ᱥᱩᱱᱤᱞ ᱵᱟᱥᱠᱮ ᱧᱩᱛᱩᱢ ᱠᱟᱱ ᱛᱟᱭᱟ᱾ ᱟᱨ ᱩᱱᱤ ᱴᱷᱮᱱ ᱢᱤᱫ ᱵᱟᱨ ᱠᱟᱛᱷᱟ ᱚᱱᱟ ᱥᱚᱦᱨᱟᱭ ᱨᱮᱭᱟᱜ ᱞᱟᱹᱭᱟᱫ ᱵᱚᱱᱟ᱾ ᱛᱚ ᱢᱟ ᱮᱱᱠᱷᱟᱱ ᱡᱟᱹᱥᱛᱤ ᱵᱟᱝ ᱤᱭᱟᱹ ᱠᱟᱛᱮ